ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱷᱟᱲᱠᱷᱚᱸᱰ ᱵᱤᱫᱷᱟᱱ ᱥᱚᱵᱷᱟ ᱪᱩᱱᱟᱣ ᱵᱟᱠᱷᱨᱟ ᱛᱮ᱾ ᱟᱨ ᱱᱚᱣᱟ ᱵᱤᱫᱷᱟᱱ ᱥᱚᱵᱷᱟ ᱪᱩᱱᱟᱣ ᱨᱮ ᱚᱠᱚᱭᱴᱟᱜ ᱯᱟᱨᱴᱤ ᱛᱤᱱᱟᱹᱜ ᱥᱤᱴ ᱠᱚ ᱧᱟᱢ ᱠᱮᱫᱟ, ᱚᱱᱟ ᱵᱟᱠᱷᱨᱟ ᱛᱮ ᱵᱤᱥᱛᱟᱨ ᱛᱮᱵᱚᱱ ᱜᱟᱞᱢᱟᱨᱟᱜᱼᱟ ᱛᱮᱦᱮᱧᱟᱜ ᱱᱚᱣᱟ ᱵᱷᱤᱰᱤᱭᱳ ᱨᱮᱫᱚ᱾ ᱤᱱᱰᱤᱭᱟ ᱜᱟᱴᱵᱟᱱᱫᱷᱟᱱ ᱟᱨ ᱮᱱᱰᱤᱮ ᱜᱟᱴᱵᱟᱱᱫᱷᱟᱱ, ᱱᱩᱠᱩ ᱥᱟᱱᱟᱢ ᱥᱤᱴ ᱠᱚ ᱦᱟᱹᱴᱤᱧ ᱠᱮᱫᱟ ᱟᱯᱟᱱ ᱟᱹᱯᱤᱱ ᱯᱟᱨᱴᱤ ᱨᱮ᱾ ᱱᱚᱣᱟ ᱫᱚ ᱯᱷᱟᱭᱱᱮᱞ ᱮᱱᱟ, ᱟᱨ ᱚᱱᱟ ᱯᱷᱟᱭᱱᱮᱞ ᱞᱤᱥᱴ ᱞᱟᱹᱭ ᱠᱟᱛᱮ ᱜᱤᱧ ᱦᱮᱡ ᱟᱠᱟᱱ ᱛᱟᱵᱚᱱᱟ᱾ ᱟᱫᱚ ᱵᱷᱤᱰᱤᱭᱳ ᱨᱮ ᱵᱟᱱᱟ ᱦᱩᱣᱟ ᱛᱟᱦᱮᱱ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ᱾ ᱟᱨ ᱛᱮᱦᱮᱧ ᱵᱚᱱ ᱵᱟᱰᱟᱭ ᱧᱟᱢᱟ ᱮᱱᱰᱤᱮ ᱜᱟᱴᱵᱟᱱᱫᱷᱟᱱ ᱨᱮ ᱚᱠᱚᱭᱴᱟᱜ ᱯᱟᱨᱴᱤ ᱛᱤᱱᱟᱹᱜ ᱥᱤᱴ ᱠᱚ ᱧᱟᱢ ᱟᱠᱟᱫᱟ᱾ ᱤᱱᱟᱹ ᱠᱟᱛᱮ ᱵᱚᱱ ᱵᱟᱰᱟᱭᱟ ᱤᱱᱰᱤᱭᱟ ᱜᱟᱴᱵᱟᱱᱫᱷᱟᱱ ᱨᱮ ᱚᱠᱚᱭᱴᱟᱜ ᱛᱤᱱᱟᱹᱜ ᱥᱤᱴ ᱠᱚ ᱧᱟᱢ ᱟᱠᱟᱫᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱛᱚᱵᱮ ᱜᱟᱛᱮ ᱠᱚ, ᱯᱟᱹᱦᱤᱞ ᱨᱮᱫᱚ ᱮᱱᱰᱤᱮ ᱜᱟᱴᱵᱟᱱᱫᱷᱟᱱ ᱵᱟᱨᱮ ᱛᱮᱵᱚᱱ ᱜᱟᱞᱢᱟᱨᱟᱜᱼᱟ᱾ ᱟᱨ ᱮᱱᱰᱤᱮ ᱜᱟᱴᱵᱟᱱᱫᱷᱟᱱ ᱨᱮ ᱛᱤᱱᱟᱹᱜ ᱥᱤᱴ ᱚᱠᱚᱭᱴᱟᱜ ᱯᱟᱨᱴᱤ ᱠᱚ ᱧᱟᱢ ᱟᱠᱟᱫᱟ᱾ ᱛᱚᱵᱮ ᱟᱵᱚ ᱵᱚᱱ ᱵᱟᱲᱟᱭ ᱜᱮᱭᱟ, ᱡᱷᱟᱲᱠᱷᱚᱸᱰ ᱪᱷᱮᱛᱨᱚ ᱨᱮ ᱱᱤᱛᱚᱜ ᱡᱟᱦᱟᱸ ᱵᱤᱫᱷᱟᱱ ᱥᱚᱵᱷᱟ ᱪᱩᱱᱟᱣ ᱦᱩᱭᱩᱜ ᱠᱟᱱ, ᱱᱚᱣᱟ ᱫᱚ ᱵᱟᱨ ᱪᱚᱨᱚᱱ ᱨᱮ ᱦᱩᱭᱩᱜᱼᱟ ᱟᱨ 81 ᱥᱤᱴ ᱞᱟᱹᱜᱤᱫ ᱪᱩᱱᱟᱣ ᱦᱩᱭᱩᱜ ᱠᱟᱱᱟ᱾ ᱟᱨ ᱱᱚᱣᱟ 81 ᱥᱤᱴ ᱜᱮ ᱡᱷᱟᱲᱠᱷᱚᱸᱰ ᱨᱮ ᱪᱩᱱᱟᱣ ᱦᱩᱭᱩᱜᱼᱟ᱾ ᱟᱨ ᱱᱤᱛᱚᱜ ᱮᱱᱰᱤᱮ ᱜᱟᱴᱵᱟᱱᱫᱷᱟᱱ ᱚᱠᱟ ᱠᱚ ᱥᱮ ᱛᱤᱱᱟᱹᱜ ᱥᱤᱴ ᱚᱠᱚᱭᱴᱟᱜ ᱯᱟᱨᱴᱤ ᱠᱚ ᱧᱟᱢ ᱟᱠᱟᱫᱟ, ᱱᱚᱣᱟ ᱵᱟᱠᱷᱨᱟ ᱛᱮᱜᱮ ᱟᱵᱚ ᱵᱚᱱ ᱜᱟᱞᱢᱟᱨᱟᱜᱼᱟ᱾ ᱛᱚ ᱡᱷᱟᱲᱠᱷᱚᱸᱰ ᱨᱮ 13 ᱛᱟᱹᱨᱤᱠᱷ ᱟᱨ 20 ᱛᱟᱹᱨᱤᱠᱷ ᱪᱩᱱᱟᱣ ᱦᱩᱭᱩᱜᱼᱟ, ᱟᱨ 23 ᱛᱟᱹᱨᱤᱠᱷ ᱫᱚ ᱵᱷᱳᱴ ᱜᱤᱱᱛᱤ ᱦᱩᱭᱩᱜᱼᱟ᱾ 23 ᱛᱟᱹᱨᱤᱠᱷ ᱜᱮ ᱟᱵᱚ ᱵᱚᱱ ᱵᱟᱰᱟᱭ ᱧᱟᱢᱟ ᱡᱮ ᱡᱷᱟᱲᱠᱷᱚᱸᱰ ᱨᱮ ᱚᱠᱚᱭᱴᱟᱜ ᱢᱩᱠᱷᱭᱚᱢᱚᱱᱛᱨᱤ ᱵᱮᱱᱟᱜ ᱞᱟᱹᱜᱤᱫ᱾ ᱟᱫᱚ ᱟᱹᱰᱤ ᱢᱟᱡᱮᱫᱟᱨ ᱵᱷᱤᱰᱤᱭᱳ ᱠᱟᱱᱟ ᱱᱚᱣᱟ ᱫᱚ, ᱚᱱᱟᱛᱮ ᱟᱞᱚᱯᱮ ᱥᱠᱤᱯ ᱛᱟᱵᱚᱱᱟ, ᱵᱤᱱᱟᱹ ᱥᱠᱤᱯ ᱠᱟᱛᱮ ᱧᱮᱞ ᱛᱟᱵᱚᱱ ᱯᱮ᱾ ᱟᱨ ᱵᱟᱰᱟᱭ ᱡᱟᱹᱨᱩᱲ ᱠᱟᱱ ᱜᱮᱭᱟ ᱡᱮ ᱡᱷᱟᱲᱠᱷᱚᱸᱰ ᱨᱮ ᱪᱮᱫ ᱞᱮᱠᱟ ᱪᱩᱱᱟᱣ ᱦᱩᱭᱩᱜᱼᱟ, ᱛᱤᱱᱟᱹᱜ ᱠᱚ ᱛᱤᱸᱜᱩᱱ ᱠᱟᱱᱟ, ᱛᱤᱱᱟᱹᱜ ᱯᱟᱨᱴᱤ ᱢᱮᱱᱟᱜ ᱠᱚᱣᱟ᱾ ᱟᱫᱚ ᱜᱟᱛᱮ ᱠᱚ, ᱥᱟᱹᱨᱤᱜᱮ ᱱᱮᱥᱟᱜ ᱪᱩᱱᱟᱣ ᱫᱚ ᱯᱩᱨᱟᱹ ᱢᱟᱡᱮᱫᱟᱨ ᱜᱮ ᱦᱩᱭᱩᱜᱼᱟ, ᱪᱮᱫᱟᱜ ᱥᱮ ᱪᱩᱱᱟᱣ ᱠᱷᱚᱱ ᱞᱟᱦᱟ ᱨᱮᱜᱮ ᱯᱟᱨᱴᱤᱭᱟᱜ ᱟᱹᱰᱤ ᱟᱹᱰᱤ ᱠᱷᱮᱞᱟ ᱥᱩᱨᱩ ᱟᱠᱟᱱᱟ᱾ ᱟᱵᱚ ᱵᱚᱱ ᱧᱮᱞ ᱮᱫᱟ ᱥᱳᱥᱟᱞ ᱢᱤᱰᱤᱭᱟ ᱨᱮ ᱡᱮ ᱦᱟᱱᱟ ᱯᱟᱨᱴᱤ ᱨᱮᱱ ᱱᱚᱣᱟ ᱯᱟᱨᱴᱤ ᱛᱮ ᱦᱤᱡᱩᱜ ᱠᱟᱱᱟ, ᱱᱚᱣᱟ ᱯᱟᱨᱴᱤ ᱨᱮᱱ ᱦᱟᱱᱟ ᱯᱟᱨᱴᱤ ᱛᱮ ᱪᱟᱞᱟᱜ ᱠᱟᱱᱟ᱾ ᱱᱚᱣᱟ ᱠᱷᱮᱞ ᱫᱚ ᱯᱩᱨᱟᱹᱯᱩᱨᱤ ᱥᱩᱨᱩ ᱟᱠᱟᱱᱟ ᱪᱩᱱᱟᱣ ᱞᱟᱦᱟ ᱠᱷᱚᱡ ᱜᱮ, ᱟᱨ ᱱᱤᱛ ᱦᱟᱹᱵᱤᱡ ᱱᱚᱣᱟ ᱠᱷᱮᱞᱟ ᱫᱚ ᱪᱟᱞᱟᱜ ᱛᱮᱜᱮ ᱢᱮᱱᱟᱜᱼᱟ᱾ ᱛᱚᱵᱮ ᱫᱮᱞᱟ ᱵᱚᱱ ᱤᱱᱰᱤᱭᱟ ᱜᱟᱴᱵᱟᱱᱫᱷᱟᱱᱟᱜ ᱥᱤᱴ ᱛᱷᱚᱲᱟ ᱵᱚᱱ ᱧᱮᱞ ᱞᱮᱜᱮ᱾ ᱛᱚ ᱤᱱᱰᱤᱭᱟ ᱜᱟᱴᱵᱟᱱᱫᱷᱟᱱ ᱡᱟᱦᱟᱸ ᱥᱤᱴ ᱠᱚ ᱦᱟᱹᱴᱤᱧ ᱟᱠᱟᱫᱟ, ᱛᱚ ᱱᱚᱜᱼᱚᱭ ᱱᱚᱝᱠᱟ ᱠᱚ ᱦᱟᱹᱴᱤᱧ ᱟᱠᱟᱫᱟ᱾ ᱯᱟᱹᱦᱤᱞ ᱨᱮ ᱵᱤᱡᱮᱯᱤ, ᱟᱡᱥᱩ, ᱡᱮᱰᱤᱭᱩ, ᱮᱞᱡᱮᱯᱤ, ᱟᱨᱵᱷᱤ, ᱱᱩᱠᱩ ᱯᱩᱱᱭᱟ ᱯᱟᱨᱴᱤ ᱠᱚ ᱢᱤᱞᱟᱹᱣ ᱟᱠᱟᱱᱟ ᱟᱨ ᱮᱱᱰᱤᱮ ᱜᱟᱴᱵᱟᱱᱫᱷᱟᱱ ᱠᱚ ᱵᱮᱱᱟᱣ ᱟᱠᱟᱫᱟ᱾ ᱟᱫᱚ ᱡᱷᱟᱲᱠᱷᱚᱸᱰ ᱨᱮ ᱵᱤᱡᱮᱯᱤ ᱫᱚ 68 ᱥᱤᱴ ᱨᱮ ᱟᱡ ᱨᱮᱱ ᱩᱢᱤᱫᱣᱟᱨᱮ ᱯᱷᱮᱰᱮᱫ ᱠᱚ ᱛᱟᱭᱟ᱾ 68 ᱥᱤᱴ ᱨᱮ ᱟᱡ ᱨᱮᱱ ᱩᱢᱤᱫᱣᱟᱨ, ᱟᱡ ᱨᱮᱱ ᱵᱤᱫᱷᱟᱭᱚᱠ ᱮ ᱯᱷᱮᱰᱮᱫ ᱠᱚᱣᱟ ᱟᱨᱮ ᱛᱟᱯᱟᱢ ᱦᱚᱪᱚᱭᱮᱫ ᱠᱚᱣᱟ᱾ ᱚᱱᱠᱟ ᱞᱮᱠᱟᱜᱮ ᱟᱡᱥᱩ ᱫᱚ 10 ᱥᱤᱴ ᱮ ᱧᱟᱢ ᱟᱠᱟᱫᱼᱟ᱾ ᱟᱡᱥᱩ ᱟᱡ ᱨᱮᱱ 10ᱴᱤ ᱮᱢᱮᱞᱮ ᱪᱩᱱᱟᱣ ᱢᱚᱭᱫᱟᱱ ᱨᱮ ᱯᱷᱮᱰᱮᱫ ᱠᱚ ᱛᱟᱭᱟ᱾ ᱚᱱᱟ ᱞᱮᱠᱟᱜᱮ ᱡᱮᱰᱤᱭᱩ ᱫᱚ ᱵᱟᱨᱭᱟ ᱥᱤᱴ ᱮ ᱧᱟᱢ ᱟᱠᱟᱫᱟ᱾ ᱩᱱᱤ ᱫᱚ ᱵᱟᱨᱭᱟ ᱮᱢᱮᱞᱮ ᱟᱡ ᱮ ᱢᱚᱭᱫᱟᱱ ᱨᱮ ᱯᱷᱮᱰᱮᱫ ᱠᱤᱱᱟᱹ ᱞᱟᱹᱲᱦᱟᱹᱭ ᱞᱟᱹᱜᱤᱫ᱾ ᱤᱱᱟᱹ ᱵᱟᱫ ᱦᱮᱱᱟᱜᱼᱟ ᱮᱞᱡᱮᱯᱤ ᱟᱨᱵᱷᱤ, ᱱᱩᱭ ᱦᱚᱸ ᱥᱤᱴ ᱮ ᱧᱟᱢ ᱟᱠᱟᱫ ᱜᱮᱭᱟ᱾ ᱱᱩᱭ ᱫᱚ ᱢᱤᱫᱴᱮᱱ ᱥᱤᱴ ᱜᱮᱭ ᱧᱟᱢ ᱟᱠᱟᱫᱟ᱾ ᱟᱫᱚ ᱱᱚᱝᱠᱟ ᱞᱮᱠᱟᱛᱮ ᱱᱩᱠᱩᱣᱟᱜ ᱴᱳᱴᱟᱞ ᱥᱤᱴ 81 ᱦᱩᱭᱮᱱ ᱛᱟᱠᱚᱣᱟ᱾ ᱟᱨ 81 ᱥᱤᱴ ᱨᱮ ᱱᱩᱠᱩ ᱠᱚ ᱛᱟᱯᱟᱢ ᱛᱟᱠᱚᱣᱟ ᱱᱮᱛᱟ ᱠᱚ, ᱟᱨ ᱛᱤᱱᱟᱹᱜ ᱠᱚ ᱡᱤᱛᱟᱹᱜ ᱠᱟᱱ ᱛᱟᱠᱚᱣᱟ ᱚᱱᱟ ᱫᱚ 23 ᱛᱟᱹᱨᱤᱠᱷ ᱜᱮᱵᱚᱱ ᱵᱟᱰᱟᱭ ᱫᱟᱲᱮᱭᱟᱜᱼᱟ᱾ ᱟᱨ ᱚᱠᱚᱭᱴᱟᱜ ᱠᱚ ᱢᱚᱱᱛᱨᱤ ᱠᱚ ᱵᱮᱱᱟᱜ ᱠᱟᱱᱟ ᱚᱱᱟ ᱫᱚ ᱮᱱ ᱦᱤᱞᱳᱜ ᱜᱮ ᱯᱩᱨᱟᱹᱯᱩᱨᱤ ᱯᱷᱩᱨᱟᱹᱴ ᱩᱛᱟᱹᱨᱚᱜᱼᱟ᱾ ᱟᱨ ᱱᱤᱛᱚᱜ ᱯᱩᱨᱟᱹ ᱜᱟᱨᱢᱟ ᱜᱟᱨᱢᱤ ᱪᱟᱞᱟᱜ ᱠᱟᱱᱟ ᱵᱤᱫᱷᱟᱱ ᱥᱚᱵᱷᱟ ᱪᱩᱱᱟᱣ ᱞᱟᱹᱜᱤᱫ᱾ ᱱᱮᱛᱟ ᱠᱚ ᱦᱟᱱᱛᱮ ᱱᱟᱛᱮ ᱡᱟᱦᱟᱸ ᱨᱮ ᱥᱤᱴ ᱵᱟᱠᱚ ᱧᱟᱢ ᱮᱫᱟ, ᱮᱴᱟᱜ ᱯᱟᱨᱴᱤ ᱨᱮᱠᱚ ᱪᱟᱞᱟᱣ ᱜᱚᱫᱚᱜ ᱠᱟᱱᱟ᱾ ᱱᱚᱣᱟ ᱠᱚᱫᱚ ᱯᱩᱨᱟᱹ ᱡᱳᱨᱥᱳᱨ ᱥᱮ ᱪᱩᱱᱟᱣ ᱞᱟᱦᱟ ᱠᱷᱚᱱ ᱥᱩᱨᱩ ᱟᱠᱟᱱᱟ ᱟᱨ ᱪᱟᱞᱟᱜ ᱛᱮᱜᱮ ᱢᱮᱱᱟᱜᱼᱟ ᱱᱤᱛ ᱦᱟᱹᱵᱤᱡ ᱦᱚᱸ᱾ ᱟᱫᱚ ᱚᱱᱟ ᱤᱭᱟᱹᱛᱮ ᱟᱵᱚ ᱦᱚᱸ ᱵᱷᱳᱴᱟᱨ ᱠᱚᱦᱚᱸ ᱚᱱᱠᱟ ᱦᱩᱭ ᱫᱟᱲᱮᱭᱟᱜ ᱜᱮᱭᱟ, ᱦᱟᱱᱛᱮ ᱱᱟᱛᱮ ᱫᱟᱲᱮᱭᱟᱜ ᱜᱮᱭᱟ ᱵᱚᱱ᱾ ᱚᱠᱚᱭᱴᱟᱜ ᱮᱢ ᱠᱩᱥᱤᱭᱟᱭᱟ ᱩᱱᱤᱜᱮᱢ ᱵᱷᱳᱴ ᱟᱭᱟ, ᱡᱟᱦᱟᱱ ᱫᱤᱠᱠᱟᱹᱛ ᱫᱚ ᱵᱟᱹᱱᱩᱜᱼᱟ, ᱥᱚᱛᱚᱱᱛᱨᱚ ᱜᱮᱭᱟ᱾ ᱪᱮᱫ ᱠᱚ ᱢᱮᱱᱟ, ᱢᱚᱛ ᱫᱟᱱ, ᱟᱯᱱᱟᱨ ᱢᱚᱛ ᱥᱮ ᱟᱯᱱᱟᱨ ᱢᱚᱱᱮ ᱚᱠᱚᱭᱴᱟᱜ ᱮ ᱢᱮᱱ ᱛᱟᱢᱟ ᱩᱱᱤᱜᱮ ᱚᱱᱟ ᱢᱚᱛ ᱫᱚᱢ ᱫᱟᱱ ᱜᱚᱫ ᱟᱭᱟ᱾ ᱛᱚᱵᱮ ᱫᱮᱞᱟ ᱵᱚᱱ ᱱᱤᱛᱚᱜ ᱵᱚᱱ ᱵᱟᱰᱟᱭᱟ ᱫᱚᱥᱟᱨᱤᱡ ᱯᱟᱨᱴᱤ ᱤᱱᱰᱤᱭᱟ ᱜᱟᱴᱵᱟᱱᱫᱷᱟᱱ ᱨᱮᱱ ᱚᱠᱟ ᱞᱮᱠᱟ ᱠᱚ ᱦᱟᱹᱴᱤᱧ ᱟᱠᱟᱫᱟ, ᱟᱨ ᱚᱱᱟ ᱵᱟᱠᱷᱨᱟ ᱛᱮᱜᱮ ᱵᱚᱱ ᱜᱟᱞᱢᱟᱨᱟᱜᱼᱟ᱾ ᱛᱚᱵᱮ ᱜᱟᱛᱮ ᱠᱚ, ᱤᱱᱰᱤᱭᱟ ᱜᱟᱴᱵᱟᱱᱫᱷᱟᱱ ᱨᱮᱦᱚᱸ ᱯᱩᱱᱭᱟ ᱫᱚᱞ ᱠᱚ ᱢᱤᱞᱟᱹᱣ ᱟᱠᱟᱱᱟ, ᱯᱩᱱᱭᱟ ᱯᱟᱨᱴᱤ ᱠᱚ ᱢᱤᱞᱟᱹᱣ ᱟᱠᱟᱱᱟ, ᱡᱟᱦᱟᱸᱭ ᱫᱚ ᱦᱩᱭᱩᱜ ᱠᱟᱱᱟ JMM, Congress, RJD ᱟᱨ CPI᱾ ᱱᱩᱠᱩ ᱯᱩᱱᱭᱟ ᱯᱟᱨᱴᱤ 81 ᱥᱤᱴ ᱨᱮ ᱟᱯᱱᱟᱨ ᱟᱯᱱᱟᱨ ᱩᱢᱤᱫᱣᱟᱨ ᱠᱚ ᱯᱷᱮᱰ ᱠᱚᱛᱟ ᱠᱚᱣᱟ᱾ ᱟᱫᱚ ᱪᱮᱫ ᱞᱮᱠᱟ ᱠᱚ ᱦᱟᱹᱴᱤᱧ ᱟᱠᱟᱫ ᱠᱚᱣᱟ, ᱚᱠᱚᱭᱴᱟᱜ ᱛᱤᱱᱟᱹᱜ ᱠᱚ ᱧᱟᱢ ᱟᱠᱟᱫ ᱠᱚᱣᱟ, ᱛᱤᱱᱟᱹᱜ ᱥᱤᱴ ᱠᱚ ᱧᱟᱢ ᱟᱠᱟᱫᱟ, ᱚᱱᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱛᱚ ᱡᱷᱟᱲᱠᱷᱚᱸᱰ ᱨᱮᱫᱚ ᱱᱤᱛᱚᱜ ᱵᱚᱱ ᱵᱟᱲᱟᱭ ᱜᱮᱭᱟ, ᱡᱷᱟᱲᱠᱷᱚᱸᱰ ᱢᱩᱠᱛᱤ ᱢᱳᱨᱪᱟ ᱥᱚᱨᱠᱟᱨᱮ ᱵᱮᱱᱟᱣ ᱟᱠᱟᱫᱟ ᱥᱮ ᱤᱱᱰᱤᱭᱟ ᱜᱟᱴᱵᱟᱱᱫᱷᱟᱱᱟᱜ ᱥᱚᱨᱠᱟᱨ ᱜᱮ ᱪᱟᱞᱟᱜ ᱠᱟᱱᱟ᱾ ᱟᱨ ᱦᱮᱢᱚᱱᱛ ᱥᱚᱨᱮᱱ ᱢᱩᱠᱷᱭᱚᱢᱚᱱᱛᱨᱤ ᱠᱟᱱᱟᱭ᱾ ᱟᱨ BJPᱭᱟᱜ ᱪᱟᱞᱮᱢ ᱢᱮᱛᱟᱜ, ᱰᱷᱮᱨ ᱠᱟᱭᱛᱮ BJPᱭᱟᱜ ᱪᱟᱞ ᱜᱮᱠᱚ ᱢᱮᱱᱮᱫ ᱠᱟᱱᱟ, ᱡᱮ ᱢᱮᱱᱛᱮ ᱩᱱᱠᱩᱣᱟᱜ ᱪᱟᱞ ᱤᱭᱟᱹ ᱛᱮᱜᱮ 5-6 ᱢᱟᱹᱦᱱᱟᱹ ᱡᱮᱞ ᱨᱮᱠᱚ ᱵᱷᱮᱡᱟᱣ ᱠᱮᱫᱮᱭᱟ᱾ ᱡᱮᱞᱮ ᱪᱟᱞᱟᱣᱱᱟ, ᱩᱱ ᱚᱠᱛᱚ ᱨᱮ ᱪᱟᱢᱯᱟᱭ ᱥᱚᱨᱮᱱ ᱢᱩᱠᱷᱭᱚᱢᱚᱱᱛᱨᱤ ᱵᱮᱱᱟᱣᱱᱟ᱾ ᱡᱮᱞ ᱠᱷᱚᱱᱮ ᱩᱰᱩᱠ ᱮᱱᱟ, ᱟᱨᱦᱚᱸ ᱢᱩᱠᱷᱭᱚᱢᱚᱱᱛᱨᱤ ᱵᱮᱱᱟᱣᱱᱟ ᱦᱮᱢᱚᱱᱛ ᱥᱚᱨᱮᱱ᱾ ᱟᱡᱨᱮᱱ ᱚᱲᱟᱜ ᱦᱚᱲ ᱠᱚᱞᱯᱚᱱᱟ ᱢᱩᱨᱢᱩ ᱥᱚᱨᱮᱱ, ᱩᱱᱤ ᱨᱟᱡᱽᱱᱤᱛᱤ ᱨᱮ ᱦᱮᱡ ᱮᱱᱟ᱾ ᱟᱨ ᱱᱚᱣᱟ ᱨᱟᱡᱽᱱᱤᱛᱤ ᱨᱮ ᱩᱱᱤ ᱦᱮᱡ ᱠᱟᱛᱮ ᱯᱩᱨᱟᱹ ᱡᱷᱟᱲᱠᱷᱚᱸᱰ ᱱᱤᱛᱚᱜ ᱟᱸᱫᱷᱤ ᱛᱩᱯᱷᱟᱱ ᱞᱮᱠᱟᱭ ᱫᱩᱞ ᱫᱩᱞᱟᱹᱣ ᱪᱟᱵᱟᱣ ᱠᱟᱫᱟ᱾ ᱟᱨ BJPᱭᱟᱜ ᱥᱟᱱᱟᱢ ᱵᱩᱫᱽᱫᱷᱤ ᱠᱚ ᱮᱠᱫᱚᱢᱮ ᱟᱫ ᱪᱟᱵᱟᱣ ᱟᱠᱟᱫ ᱛᱟᱠᱚᱣᱟ᱾ ᱪᱮᱫᱟᱜ ᱥᱮ ᱩᱱᱤ ᱯᱩᱨᱟᱹ ᱡᱳᱨ ᱥᱳᱨᱮ ᱯᱨᱚᱪᱟᱨᱮᱫ ᱠᱟᱱᱟ, ᱯᱩᱨᱟᱹ ᱡᱳᱨ ᱛᱟᱵᱟᱲ ᱛᱳᱲᱮ ᱯᱨᱚᱪᱟᱨᱮᱫ ᱠᱟᱱᱟ᱾ ᱟᱨ ᱱᱚᱣᱟ ᱵᱤᱪ ᱨᱮ ᱦᱮᱢᱚᱱᱛ ᱥᱚᱨᱮᱱ ᱢᱟᱭᱭᱟ ᱥᱚᱢᱢᱟᱱ ᱭᱳᱡᱚᱱᱟ 1000 ᱴᱟᱠᱟ ᱜᱚᱜᱚ ᱦᱚᱲᱮ ᱢᱟᱹᱦᱱᱟᱹᱭ ᱮᱢᱟᱣᱟᱠᱚ ᱠᱟᱱᱟ᱾ ᱚᱱᱟᱭ ᱮᱦᱚᱵ ᱠᱮᱫᱟ᱾ ᱛᱚᱵᱮ ᱱᱤᱛᱚᱜ ᱯᱩᱨᱟᱹ ᱡᱳᱨᱥᱳᱨ ᱯᱟᱠᱟᱲ ᱢᱮᱱᱟᱜᱼᱟ ᱡᱷᱟᱲᱠᱷᱚᱸᱰ ᱢᱩᱠᱛᱤ ᱢᱳᱨᱪᱟ ᱥᱮ JMM ᱟᱜ ᱯᱟᱠᱟᱲ ᱱᱚᱣᱟ ᱡᱷᱟᱲᱠᱷᱚᱸᱰ ᱨᱮ ᱛᱷᱚᱲᱟ ᱡᱟᱫᱟ ᱧᱚᱜ ᱜᱮ ᱧᱮᱞᱚᱜᱚᱜ ᱠᱟᱱᱟ᱾ ᱟᱨ ᱪᱩᱱᱟᱣ ᱨᱮ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱟᱫᱚ ᱦᱮᱢᱚᱱᱛ ᱥᱚᱨᱮᱱ ᱟᱨᱦᱚᱸ ᱢᱤᱫ ᱫᱷᱟᱣ ᱢᱩᱠᱷᱭᱚᱢᱚᱱᱛᱨᱤ ᱵᱮᱱᱟᱜ ᱨᱮᱭᱟᱜ ᱪᱟᱱᱥ ᱞᱮᱠᱟ ᱟᱴᱠᱟᱨᱚᱜ ᱠᱟᱱᱟ᱾ ᱟᱫᱚ ᱵᱟᱵᱚᱱ ᱞᱟᱹᱭ ᱫᱟᱲᱮᱭᱟᱜᱼᱟ ᱚᱱᱟ ᱫᱚ᱾ ᱟᱨ ᱱᱚᱛᱮ BJP ᱦᱚᱸ ᱯᱩᱨᱟᱹ ᱡᱳᱨᱥᱳᱨᱮ ᱞᱟᱜᱟᱣ ᱠᱟᱫᱟ, ᱥᱮ NDA ᱜᱟᱴᱵᱟᱱᱫᱷᱚᱱ, ᱩᱱᱠᱩ ᱦᱚᱸ ᱟᱯᱟᱱ ᱟᱹᱯᱤᱱ ᱯᱩᱨᱟᱹ ᱡᱳᱨ ᱠᱚ ᱞᱟᱜᱟᱣ ᱠᱟᱫᱟ᱾ ᱛᱚᱵᱮ ᱫᱮᱞᱟ ᱵᱚᱱ, ᱟᱪᱪᱷᱟ ᱵᱚᱱ ᱧᱮᱞ ᱞᱮᱜᱮ ᱚᱠᱚᱭᱴᱟᱜ ᱯᱟᱨᱴᱤ ᱛᱤᱱᱟᱹᱜ ᱥᱤᱴ ᱠᱚ ᱧᱟᱢ ᱟᱠᱟᱫᱟ᱾ ᱱᱚᱣᱟ ᱫᱚ ᱦᱩᱭᱩᱜ ᱠᱟᱱᱟ ᱤᱱᱰᱤᱭᱟ ᱜᱟᱴᱵᱟᱱᱫᱷᱚᱱ ᱨᱮᱭᱟᱜ᱾ ᱛᱚᱵᱮ ᱜᱟᱛᱮ ᱠᱚ, ᱥᱟᱱᱟᱢ ᱠᱷᱚᱱ ᱢᱟᱨᱟᱝ ᱯᱟᱨᱴᱤ ᱡᱷᱟᱲᱠᱷᱚᱸᱰ ᱨᱮᱱ ᱫᱚᱵᱚᱱ ᱵᱟᱲᱟᱭ ᱜᱮᱭᱟ, JMM, Jharkhand ᱢᱩᱠᱛᱤ ᱢᱳᱨᱪᱟ᱾ ᱚᱱᱟᱛᱮ ᱩᱱᱤ ᱫᱚ ᱰᱷᱮᱨ ᱧᱚᱜ ᱡᱩᱲᱟᱹᱭ ᱧᱟᱢ ᱟᱠᱟᱫᱟ᱾ ᱩᱱᱤ ᱫᱚ 43 ᱥᱤᱴ ᱮ ᱧᱟᱢ ᱟᱠᱟᱫᱟ᱾ 43 ᱥᱤᱴ ᱠᱷᱚᱱ ᱟᱡ ᱨᱮᱱ ᱱᱮᱛᱟᱭ ᱥᱮ ᱵᱤᱫᱷᱟᱭᱚᱠ ᱮ ᱛᱟᱯᱟᱢ ᱦᱚᱪᱚ ᱫᱟᱲᱮᱭᱟᱠᱚᱣᱟ 43 ᱥᱤᱴ ᱠᱷᱚᱱ᱾ ᱚᱱᱟ ᱞᱮᱠᱟᱜᱮ ᱥᱮᱠᱮᱱᱰ ᱨᱮ ᱡᱷᱟᱲᱠᱷᱚᱸᱰ ᱨᱮ ᱦᱩᱭᱩᱜ ᱠᱟᱱᱟ ᱠᱚᱝᱜᱨᱮᱥ᱾ ᱠᱚᱝᱜᱨᱮᱥ ᱫᱚ 29ᱴᱤ ᱵᱤᱫᱷᱟᱭᱚᱠ ᱥᱮ 29ᱴᱤ ᱥᱤᱴ ᱮ ᱧᱟᱢ ᱠᱟᱫᱟ᱾ 29ᱴᱤ ᱥᱤᱴ ᱨᱮ ᱟᱡ ᱨᱮᱱ ᱵᱤᱫᱷᱟᱭᱚᱠ ᱥᱮ ᱟᱡ ᱨᱮᱱ ᱱᱮᱛᱟᱭ ᱯᱷᱮᱰ ᱫᱟᱲᱮᱭᱟᱠᱚᱣᱟ᱾ ᱚᱱᱠᱟᱜᱮ RJD ᱫᱚ ᱯᱟᱸᱪᱴᱤ ᱥᱤᱴ ᱮ ᱧᱟᱢ ᱠᱟᱫᱟ᱾ ᱯᱟᱸᱪᱴᱤ ᱥᱤᱴ ᱨᱮ ᱩᱱᱤ ᱟᱡ ᱨᱮᱱ ᱱᱮᱛᱟᱭ ᱯᱷᱮᱰ ᱫᱟᱲᱮᱭᱟᱠᱚᱣᱟ᱾ CPI ᱫᱚ ᱯᱩᱱᱭᱟ ᱥᱤᱴ ᱮ ᱧᱟᱢ ᱠᱟᱫᱟ᱾ ᱟᱨ ᱱᱚᱝᱠᱟ ᱞᱮᱠᱟᱛᱮ 81 ᱥᱤᱴ ᱫᱚ ᱯᱩᱨᱟᱹᱣ ᱮᱱᱟ᱾ ᱟᱨ ᱱᱩᱠᱩ ᱯᱩᱨᱟᱹ ᱡᱳᱨᱥᱳᱨ ᱠᱚ ᱞᱟᱜᱟᱣ ᱠᱟᱫᱟ᱾ ᱟᱨ ᱱᱚᱣᱟ ᱡᱳᱨᱥᱳᱨ ᱨᱮ ᱦᱩᱭ ᱫᱟᱲᱮᱭᱟᱜᱼᱟ, ᱢᱚᱡᱽ ᱛᱮ ᱡᱩᱫᱤ ᱵᱷᱳᱴ ᱠᱚ ᱦᱩᱭ ᱞᱮᱱᱠᱷᱟᱱ ᱦᱮᱢᱚᱱᱛ ᱥᱚᱨᱮᱱ ᱯᱷᱤᱨ ᱟᱨᱦᱚᱸ ᱮ ᱢᱩᱠᱷᱭᱚᱢᱚᱱᱛᱨᱤ ᱵᱮᱱᱟᱣ ᱫᱟᱲᱮᱭᱟᱜᱼᱟᱭ᱾ ᱟᱫᱚ ᱜᱟᱛᱮ ᱠᱚ, ᱱᱤᱛᱚᱜ ᱵᱷᱳᱴ ᱟᱵᱚᱱ ᱢᱚᱱᱮ ᱞᱟᱜᱟᱣ ᱠᱟᱛᱮ, ᱡᱟᱦᱟᱸᱴᱟᱜ ᱨᱮᱜᱮ ᱵᱚᱱ ᱵᱷᱳᱴ, ᱟᱵᱚ ᱫᱚ ᱥᱮ ᱤᱧ ᱫᱚ ᱵᱟᱹᱧ ᱢᱮᱱᱫᱟ ᱟᱯᱮ ᱱᱚᱣᱟ ᱨᱮᱜᱮ ᱵᱷᱳᱴ ᱯᱮ ᱥᱮ ᱦᱟᱱᱟ ᱨᱮᱜᱮ ᱵᱷᱳᱴ ᱯᱮ᱾ ᱱᱚᱣᱟ ᱡᱟᱦᱟᱱ ᱯᱨᱚᱢᱳᱥᱚᱱ ᱵᱷᱤᱰᱤᱭᱳ ᱫᱚ ᱵᱟᱝ ᱠᱟᱱᱟ᱾ ᱱᱚᱣᱟ ᱫᱚ ᱵᱟᱰᱟᱭ ᱛᱮᱱᱟᱜ, ᱢᱟᱱᱮ ᱮᱰᱩᱠᱮᱥᱚᱱ, ᱥᱤᱠᱪᱷᱟ ᱥᱚᱢᱵᱚᱱᱫᱷᱤ ᱥᱟᱢᱟᱱᱱᱚ ᱜᱮᱭᱟᱱ ᱵᱟᱰᱟᱭ ᱡᱟᱹᱨᱩᱲ ᱠᱟᱱᱟ᱾ ᱚᱠᱟ ᱠᱷᱚᱡ ᱥᱮ ᱛᱤᱱᱟᱹᱜ ᱛᱤᱱᱟᱹᱜ ᱠᱟᱛᱮ ᱠᱚ ᱦᱟᱹᱴᱤᱧ ᱟᱠᱟᱫ ᱠᱚᱣᱟ, ᱚᱱᱟ ᱠᱚᱫᱚ ᱟᱵᱚ ᱟᱢ ᱡᱟᱱᱛᱟ ᱦᱚᱸ ᱵᱟᱰᱟᱭ ᱡᱟᱹᱨᱩᱲ ᱠᱟᱱᱟ᱾ ᱚᱱᱟᱛᱮ ᱱᱚᱣᱟ ᱵᱷᱤᱰᱤᱭᱳᱧ ᱵᱮᱱᱟᱣᱮᱫ ᱠᱟᱱ ᱛᱟᱵᱚᱱᱟ᱾ ᱟᱯᱮ ᱧᱮᱞ ᱯᱮ ᱟᱨ ᱵᱷᱤᱰᱤᱭᱳ ᱥᱮᱭᱟᱨ ᱛᱟᱵᱚᱱ ᱯᱮ, ᱛᱟᱠᱤ ᱡᱚᱛᱚ ᱦᱚᱲ ᱠᱚ ᱵᱟᱰᱟᱭ ᱫᱟᱲᱮᱭᱟᱜ ᱛᱤᱱᱟᱹᱜ ᱥᱤᱴ ᱢᱮᱱᱟᱜᱼᱟ ᱡᱷᱟᱲᱠᱷᱚᱸᱰ ᱨᱮ ᱟᱨ ᱛᱤᱱᱟᱹᱜ ᱥᱤᱴ ᱨᱮ ᱚᱠᱚᱭ ᱠᱚᱠᱚ ᱞᱟᱹᱲᱦᱟᱹᱭ ᱠᱟᱱᱟ, ᱚᱱᱟ ᱵᱚᱱ ᱵᱟᱰᱟᱭ ᱧᱟᱢᱟ᱾ ᱟᱫᱚ ᱜᱟᱛᱮ ᱠᱚ, ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱨᱮ ᱵᱤᱡᱮᱯᱤ ᱠᱷᱚᱱ ᱟᱨᱦᱚᱸ ᱵᱟᱨᱭᱟ ᱱᱮᱛᱟ ᱠᱤᱱ ᱦᱮᱡ ᱮᱱᱟ, ᱢᱤᱫᱴᱮᱱ ᱵᱤᱡᱮᱯᱤ ᱠᱷᱚᱱ, ᱢᱤᱫᱴᱮᱱ ᱟᱡᱥᱩ ᱠᱷᱚᱱ᱾ ᱱᱩᱠᱤᱱ ᱵᱟᱨᱭᱟ ᱱᱮᱛᱟ ᱡᱷᱟᱲᱠᱷᱚᱸᱰ ᱢᱩᱠᱛᱤ ᱢᱳᱨᱪᱟ ᱨᱮᱠᱤᱱ ᱡᱚᱭᱮᱱ ᱠᱮᱫᱟ᱾ ᱟᱨ ᱱᱚᱣᱟᱛᱮ ᱵᱟᱰᱟᱭᱚᱜ ᱠᱟᱱᱟ, ᱵᱤᱡᱮᱯᱤᱭᱟᱜ ᱵᱚᱦᱚᱜ ᱦᱚᱸ ᱞᱚᱞᱚ ᱟᱠᱟᱱ ᱛᱟᱭᱟ᱾ ᱩᱱᱤ ᱦᱚᱸ ᱵᱟᱭ ᱵᱩᱡᱽ ᱫᱟᱲᱮᱭᱟᱜ ᱠᱟᱱᱟ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱨ ᱯᱷᱟᱥᱴ ᱨᱮᱫᱚ ᱮᱱᱛᱮ ᱩᱱᱤᱜᱮ ᱚᱱᱠᱟ ᱫᱚᱭ ᱠᱟᱹᱢᱤ ᱠᱟᱫᱟ, ᱡᱮᱭᱥᱮ ᱪᱟᱢᱯᱟᱭ ᱥᱚᱨᱮᱱ ᱵᱤᱡᱮᱯᱤ ᱨᱮᱭ ᱥᱟᱢᱤᱞ ᱮᱱᱟ, ᱵᱤᱡᱮᱯᱤ ᱨᱮᱭ ᱡᱚᱭᱮᱱ ᱠᱮᱫᱟ᱾ ᱪᱮᱫ ᱫᱩᱠ ᱛᱟᱠᱞᱤᱯ ᱮ ᱧᱟᱢ ᱠᱮᱫᱟ, ᱚᱱᱟ ᱢᱟ ᱵᱟᱭ ᱞᱟᱹᱭ ᱞᱮᱫ ᱵᱮᱥᱛᱮ, ᱥᱮ ᱞᱟᱹᱭ ᱞᱮᱫ ᱜᱮᱭᱟ᱾ ᱟᱫᱚ ᱱᱚᱝᱠᱟ ᱞᱮᱠᱟᱛᱮ ᱯᱩᱨᱟᱹᱯᱩᱨᱤ ᱫᱚᱞ ᱵᱚᱫᱚᱞ ᱨᱮᱭᱟᱜ ᱫᱚᱨ ᱪᱟᱞᱟᱜ ᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱠᱷᱚᱱ ᱦᱚᱸ ᱵᱤᱡᱮᱯᱤ ᱛᱮ ᱟᱭᱢᱟ ᱱᱮᱛᱟ ᱠᱚ ᱪᱟᱞᱟᱣ ᱠᱟᱱᱟ, ᱟᱨ ᱵᱤᱡᱮᱯᱤ ᱠᱷᱚᱱ ᱦᱚᱸ ᱡᱷᱟᱲᱠᱷᱚᱸᱰ ᱢᱩᱠᱛᱤ ᱢᱳᱨᱪᱟ ᱨᱮ, ᱟᱡᱥᱩ ᱠᱷᱚᱱ ᱦᱚᱸ ᱡᱷᱟᱲᱠᱷᱚᱸᱰ ᱢᱩᱠᱛᱤ ᱢᱳᱨᱪᱟ ᱨᱮ ᱟᱭᱢᱟ ᱠᱚ ᱦᱤᱡᱩᱜ ᱠᱟᱱᱟ᱾ ᱟᱫᱚ ᱱᱚᱣᱟ ᱫᱚ ᱦᱤᱡᱩᱜ ᱪᱟᱞᱟᱜ ᱛᱮᱜᱮ ᱠᱚ ᱛᱟᱦᱮᱱᱟ, ᱱᱩᱠᱩᱣᱟᱜ ᱠᱟᱹᱢᱤ ᱠᱟᱱᱟ ᱚᱱᱟ᱾ ᱟᱨ ᱟᱵᱚ ᱯᱟᱵᱽᱞᱤᱠᱟᱜ ᱠᱟᱹᱢᱤ ᱦᱚᱸ ᱠᱟᱱᱟ ᱡᱮ ᱟᱵᱚ ᱵᱷᱳᱴ ᱮᱢᱚᱜ ᱫᱚ ᱡᱟᱹᱨᱩᱲ ᱵᱚᱱ ᱪᱟᱞᱟᱜ ᱢᱟ᱾ ᱟᱢ ᱡᱟᱦᱟᱸᱴᱟᱜ ᱨᱮᱜᱮᱢ ᱵᱷᱳᱴ ᱫᱟᱲᱮᱭᱟᱜ, ᱠᱳᱭ ᱡᱳᱨ ᱡᱚᱵᱚᱨᱟᱱ ᱫᱚ ᱵᱟᱹᱱᱩᱜᱼᱟ, ᱢᱮᱱᱠᱷᱟᱱ ᱵᱷᱳᱴ ᱮᱢᱚᱜ ᱫᱚ ᱪᱟᱞᱟᱜ ᱡᱟᱹᱨᱩᱲ ᱜᱮᱭᱟ᱾ ᱪᱮᱫᱟᱜ ᱥᱮ ᱟᱵᱚ ᱥᱚᱨᱠᱟᱨ ᱨᱮᱱ ᱦᱚᱲ ᱠᱟᱱᱟ ᱵᱚᱱ, ᱟᱨ ᱥᱚᱨᱠᱟᱨ ᱪᱩᱱᱟᱹᱣ ᱞᱟᱹᱜᱤᱫ ᱟᱵᱚᱣᱟᱜ ᱚᱫᱷᱤᱠᱟᱨ ᱢᱮᱱᱟᱜ ᱛᱟᱵᱚᱱᱟ, ᱚᱱᱟᱛᱮ ᱵᱷᱳᱴ ᱮᱢᱚᱜ ᱵᱚᱦᱩᱛ ᱡᱟᱹᱨᱩᱲ ᱜᱮᱭᱟ᱾ ᱟᱨ ᱛᱮᱦᱮᱧ ᱡᱷᱟᱲᱠᱷᱚᱸᱰ ᱨᱮ, ᱯᱩᱨᱟᱹ ᱡᱷᱟᱲᱠᱷᱚᱸᱰ ᱯᱨᱚᱫᱮᱥ ᱨᱮ ᱟᱵᱚ ᱵᱚᱱ ᱧᱮᱞ ᱮᱫᱟ, ᱥᱳᱥᱟᱞ ᱢᱤᱰᱤᱭᱟ ᱨᱮ ᱥᱮ ᱦᱟᱹᱠᱤᱠᱟᱛ ᱨᱮᱦᱚᱸ ᱵᱚᱱ ᱧᱮᱞ ᱮᱫᱟ, ᱟᱵᱚ ᱴᱷᱮᱱ ᱛᱤᱱᱟᱹᱜ ᱥᱚᱢᱚᱥᱭᱟ ᱦᱚᱸ ᱢᱮᱱᱟᱜ ᱜᱮᱭᱟ, ᱚᱱᱟ ᱦᱚᱸ ᱵᱟᱝ ᱪᱟᱵᱟᱣ ᱠᱟᱱᱟ᱾ ᱟᱨ ᱟᱭᱢᱟ ᱞᱮᱠᱟᱱᱟᱜ ᱢᱩᱥᱠᱤᱞᱟᱜ ᱦᱚᱸ ᱢᱮᱱᱟᱜ ᱜᱮᱭᱟ᱾ ᱱᱤᱛᱚᱜ ᱪᱩᱱᱟᱣ ᱤᱭᱟᱹᱛᱮ ᱟᱭᱢᱟ ᱭᱳᱡᱽᱱᱟᱭ ᱟᱹᱜᱩ ᱟᱠᱟᱫᱼᱟ ᱦᱮᱢᱚᱱᱛ ᱥᱚᱨᱮᱱ ᱦᱚᱸ, ᱟᱨ ᱟᱭᱢᱟ ᱦᱚᱲᱮ ᱵᱷᱟᱹᱞᱟᱹᱭᱮᱫ ᱠᱚᱣᱟ᱾ ᱟᱫᱚ ᱵᱟᱝ ᱫᱚ ᱱᱚᱣᱟ ᱪᱩᱱᱟᱹᱣ ᱤᱭᱟᱹ ᱛᱮᱜᱮ ᱚᱱᱠᱟᱭ ᱠᱟᱹᱢᱤᱭᱮᱫ, ᱵᱟᱝ ᱫᱚ ᱛᱟᱭᱱᱚᱢ ᱛᱮᱦᱚᱸ ᱚᱱᱠᱟ ᱜᱮᱭ ᱠᱟᱹᱢᱤᱭᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱪᱟᱞᱟᱣᱮᱱ 5 ᱥᱟᱞ ᱚᱱᱟ ᱨᱮᱢᱟ ᱮᱱᱛᱮ ᱞᱟᱹᱭᱮᱫ ᱠᱟᱱ ᱡᱮ ᱢᱮᱱᱛᱮ ᱠᱩᱪ ᱠᱟᱢ ᱫᱚ ᱦᱩᱭ ᱠᱟᱱ ᱜᱮᱭᱟ, ᱟᱨ 2 ᱥᱟᱞ ᱥᱮ 3 ᱥᱟᱞ ᱢᱟ ᱠᱳᱵᱷᱤᱰ ᱨᱮ ᱪᱟᱞᱟᱣᱱᱟ ᱥᱮ ᱠᱳᱨᱳᱱᱟ ᱨᱮ ᱪᱟᱞᱟᱣᱱᱟ, ᱵᱟᱹᱠᱤ ᱵᱟᱫ ᱢᱟ ᱚᱲᱟᱜ ᱨᱮ᱾ ᱟᱫᱚ ᱚᱱᱟ ᱤᱭᱟᱹᱛᱮ ᱟᱵᱚ ᱵᱟᱵᱚᱱ ᱵᱩᱡᱽ ᱫᱟᱲᱮᱭᱟᱜᱼᱟ ᱱᱤᱭᱟᱹ ᱫᱚᱢ ᱪᱮᱫ ᱞᱮᱠᱟᱭ ᱠᱟᱹᱢᱤᱭᱟ᱾ ᱟᱫᱚ ᱦᱩᱭ ᱦᱚᱸ ᱫᱟᱲᱮᱭᱟᱜᱼᱟ, ᱟᱭᱢᱟ ᱦᱚᱲ ᱵᱚᱱ ᱢᱮᱱᱮᱫ ᱠᱟᱱᱟ ᱢᱤᱫ ᱪᱟᱱᱥ ᱟᱨ ᱵᱚᱱ ᱮᱢᱟᱣᱟᱭ ᱠᱷᱟᱡ ᱵᱷᱟᱞᱮ ᱠᱚᱜᱼᱟ᱾ ᱟᱫᱚ ᱥᱟᱹᱨᱤᱭᱟᱜ ᱠᱟᱱ ᱜᱮᱭᱟ, ᱢᱤᱫ ᱪᱟᱱᱥ ᱟᱨᱦᱚᱸ ᱮᱢᱟᱣᱟᱭᱟᱵᱚᱱ᱾ ᱟᱨ ᱮᱢᱟ ᱠᱟᱛᱮ ᱩᱱᱤ ᱵᱚᱱ ᱡᱤᱛᱟᱹᱣᱮᱭᱟ, ᱟᱨᱦᱚᱸ ᱢᱩᱠᱷᱭᱚᱢᱚᱱᱛᱨᱤ ᱵᱚᱱ ᱵᱮᱱᱟᱣᱮᱭᱟ᱾ ᱟᱨ ᱩᱱᱤᱭᱟᱜ ᱠᱟᱹᱢᱤ ᱠᱚᱵᱚᱱ ᱧᱮᱞ ᱛᱟᱭᱟ᱾ ᱡᱩᱫᱤ ᱵᱟᱭ ᱠᱟᱹᱢᱤ ᱠᱷᱟᱡ ᱛᱚᱵᱮ ᱫᱚ ᱥᱤᱫᱷᱟᱹ ᱜᱮ ᱩᱱᱤ ᱟᱨᱦᱚᱸ ᱵᱚᱱ ᱰᱤᱞᱤᱴ ᱜᱚᱫ ᱠᱟᱭᱟ᱾ ᱱᱚᱣᱟ ᱫᱚ ᱯᱟᱵᱽᱞᱤᱠ ᱨᱮᱜᱮ ᱦᱮᱱᱟᱜᱼᱟ᱾ ᱛᱤᱱᱟᱹᱜ ᱟᱵᱚ ᱵᱚᱱ ᱦᱩᱫᱤᱥᱚᱜ ᱠᱟᱱᱟ ᱯᱟᱵᱽᱞᱤᱠ ᱠᱚ ᱡᱮ ᱤᱧ ᱫᱚ ᱢᱟᱱᱮ ᱠᱳᱭ ᱢᱟᱦᱟᱛᱚ ᱨᱮᱱ ᱦᱚᱲ ᱜᱤᱧ ᱵᱟᱝ ᱠᱟᱱᱟ, ᱢᱮᱱᱠᱷᱟᱱ ᱱᱚᱣᱟ ᱫᱷᱟᱹᱨᱛᱤ ᱯᱩᱨᱤ ᱨᱮ ᱥᱟᱱᱟᱢ ᱦᱚᱲ ᱛᱤᱱᱟᱹᱜ ᱦᱚᱲ ᱵᱚᱱ ᱦᱮᱡ ᱠᱟᱱᱟ, ᱥᱟᱱᱟᱢ ᱦᱚᱲᱟᱜ ᱡᱟᱹᱨᱩᱲ ᱠᱟᱹᱢᱤ ᱦᱮᱱᱟᱜᱼᱟ, ᱢᱤᱫ ᱮᱴᱟᱜ ᱥᱟᱞᱟᱜ ᱡᱚᱯᱲᱟᱣ ᱢᱮᱱᱟᱜᱼᱟ᱾ ᱟᱫᱚ ᱱᱚᱝᱠᱟ ᱞᱮᱠᱟᱛᱮ NDA India ᱵᱷᱳᱴ ᱠᱚ ᱦᱟᱹᱴᱤᱧ ᱟᱠᱟᱫᱟ, ᱚᱠᱟ ᱚᱠᱟ ᱡᱟᱭᱜᱟ ᱨᱮᱠᱚ ᱛᱟᱦᱮᱱ ᱠᱟᱱ ᱛᱟᱠᱚᱣᱟ᱾ ᱱᱚᱣᱟ ᱫᱚ ᱟᱨᱦᱚᱸ ᱞᱟᱦᱟ ᱥᱮᱭᱟᱜ ᱵᱷᱤᱰᱤᱭᱳ ᱨᱮᱵᱚᱱ ᱧᱮᱞᱟ ᱱᱟᱦᱟᱜ, ᱚᱠᱚᱭ ᱠᱚ ᱩᱢᱤᱫᱣᱟᱨ ᱚᱠᱟ ᱠᱷᱚᱱ ᱠᱚ ᱛᱤᱸᱜᱩᱱ ᱠᱟᱱᱟ, ᱱᱚᱣᱟ ᱫᱚ ᱞᱟᱦᱟ ᱥᱮᱫ ᱵᱚᱱ ᱧᱮᱞᱟ ᱱᱟᱦᱟᱜ ᱦᱤᱡᱩᱜ ᱠᱟᱱ ᱥᱮ ᱫᱟᱨᱟᱭ ᱠᱟᱱ ᱵᱷᱤᱰᱤᱭᱳ ᱨᱮ᱾ ᱟᱫᱚ ᱢᱟ ᱛᱚᱵᱮ ᱮᱸᱰᱮᱠᱷᱟᱱ ᱴᱷᱤᱠ ᱜᱮᱭᱟ, ᱟᱨ ᱠᱟᱛᱷᱟ ᱠᱚᱫᱚ ᱵᱟᱹᱱᱩᱜᱼᱟ, ᱠᱟᱛᱷᱟ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱢᱩᱪᱟᱹᱫ ᱨᱮ ᱥᱟᱱᱟᱢ ᱠᱚ ᱤᱧ ᱥᱮᱱ ᱠᱷᱚᱱ ᱥᱟᱹᱜᱩᱱ ᱡᱚᱦᱟᱨ᱾